ᱱᱚᱣᱟ ᱥᱚᱝᱥᱟᱨ ᱨᱮ ᱵᱚᱭᱦᱟ ᱡᱟᱦᱟᱸᱭ ᱟᱹᱰᱤ ᱟᱸᱴ ᱯᱮ ᱪᱤᱱᱛᱟᱹᱜ ᱠᱟᱱ ᱛᱟᱵᱚᱱᱟ, ᱜᱤᱫᱟᱹᱨ ᱯᱤᱫᱟᱹᱨ ᱤᱫᱤ ᱠᱟᱛᱮ ᱥᱮ ᱥᱚᱝᱥᱟᱨ ᱤᱫᱤ ᱠᱟᱛᱮ ᱥᱮ ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱡᱩᱫᱤ ᱱᱚᱝᱠᱟ ᱡᱟᱦᱟᱸᱭ ᱟᱹᱰᱤ ᱟᱸᱴ ᱯᱮ ᱪᱤᱱᱛᱟᱹᱜ ᱠᱟᱱᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ ᱡᱮ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱪᱤᱱᱛᱟᱹ ᱪᱟᱵᱟᱜ ᱛᱟᱯᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫ ᱫᱤᱱ ᱜᱚᱛᱚᱢ ᱵᱩᱫᱽᱫᱷᱚ ᱴᱷᱮᱱ ᱢᱤᱫᱴᱮᱱ ᱦᱚᱲᱮ ᱦᱮᱡ ᱮᱱᱟ ᱟᱨᱮ ᱢᱮᱛᱟᱭ ᱠᱟᱱᱟ, ᱟᱞᱮᱭᱟᱜ ᱜᱷᱟᱨᱚᱸᱡᱽ ᱨᱮᱫᱚ ᱠᱟᱡᱟᱠ ᱫᱩᱠ ᱟᱨ ᱛᱟᱠᱞᱤᱯ ᱦᱩᱭᱩᱜ ᱠᱟᱱᱟ, ᱠᱟᱡᱟᱠ ᱫᱩᱠ ᱟᱨ ᱛᱟᱠᱞᱤᱯ ᱦᱩᱭᱩᱜ ᱠᱟᱱᱟ, ᱱᱚᱣᱟᱴᱟᱜ ᱪᱟᱵᱟᱜ ᱠᱟᱱ ᱛᱟᱞᱮᱭᱟ, ᱤᱥᱠᱮ ᱵᱟᱫ ᱦᱟᱱᱟᱴᱟᱜ ᱮᱦᱚᱵᱚᱜ ᱠᱟᱱᱟ, ᱦᱟᱱᱟᱴᱟᱜ ᱪᱟᱵᱟᱜ ᱠᱟᱱᱟ, ᱤᱥᱠᱮ ᱵᱟᱫ ᱦᱟᱱᱟᱴᱟᱜ ᱮᱦᱚᱵᱚᱜ ᱠᱟᱱᱟ, ᱢᱟᱱᱮ ᱠᱟᱡᱟᱠ ᱫᱩᱠ ᱟᱨ ᱛᱟᱠᱞᱤᱯ ᱦᱩᱭᱩᱜ ᱠᱟᱱᱟ᱾ ᱟᱨ ᱚᱱᱟ ᱧᱮᱞ ᱧᱮᱞ ᱛᱮ ᱤᱧ ᱠᱟᱡᱟᱠ ᱤᱧ ᱪᱤᱱᱛᱟᱹᱜ ᱠᱟᱱᱟ, ᱠᱟᱡᱟᱠ ᱤᱧ ᱪᱤᱱᱛᱟᱹᱜ ᱠᱟᱱᱟ᱾ ᱟᱫᱚ ᱱᱚᱣᱟ ᱪᱤᱱᱛᱟᱹ ᱪᱤᱠᱟᱹᱛᱮ ᱪᱟᱵᱟᱜᱚᱜ ᱛᱤᱧᱟᱹ, ᱚᱱᱟ ᱨᱮᱭᱟᱜ ᱩᱯᱟᱹᱭ ᱞᱟᱹᱭᱟᱹᱧ ᱢᱮ᱾ ᱟᱫᱚ ᱵᱚᱭᱦᱟ, ᱱᱚᱝᱠᱟᱭ ᱞᱟᱹᱭ ᱥᱚᱫᱚᱨ ᱟᱫᱮ ᱠᱷᱟᱡ ᱜᱚᱛᱚᱢ ᱵᱩᱫᱽᱫᱷᱚᱭ ᱢᱮᱱᱫᱟ, ᱵᱟᱨᱭᱟ ᱯᱮᱭᱟ ᱠᱟᱛᱷᱟᱧ ᱠᱩᱞᱤᱭᱮᱫ ᱢᱮᱭᱟ, ᱟᱨ ᱱᱚᱣᱟ ᱨᱮᱭᱟᱜ ᱡᱚᱵᱟᱵ ᱞᱟᱹᱭᱟᱹᱧ ᱢᱮ, ᱤᱥᱠᱮ ᱵᱟᱫ ᱪᱤᱱᱛᱟᱹ ᱪᱤᱠᱟᱹᱛᱮ ᱪᱟᱵᱟᱜ ᱛᱟᱢᱟ ᱚᱱᱟᱧ ᱞᱟᱹᱭᱟᱢᱟ᱾ ᱟᱫᱚ ᱩᱱᱤ ᱦᱚᱲᱮ ᱢᱮᱱᱫᱟ, ᱦᱮᱸ ᱢᱟ ᱠᱩᱞᱤᱭᱟᱹᱧ ᱢᱮ᱾ ᱟᱫᱚᱭ ᱢᱮᱛᱟᱭ ᱠᱟᱱᱟ, ᱟᱢᱨᱮᱱ ᱜᱤᱫᱽᱨᱟᱹ ᱢᱮᱱᱟᱜ ᱠᱚᱜᱮᱭᱟ? ᱟᱫᱚᱭ ᱢᱮᱱᱫᱟ, ᱦᱮᱸ ᱢᱮᱱᱟᱜ ᱠᱚᱜᱮᱭᱟ᱾ ᱟᱢ ᱫᱟᱫᱟ ᱨᱮᱱ ᱜᱤᱫᱽᱨᱟᱹ ᱢᱮᱱᱟᱜ ᱠᱚᱜᱮᱭᱟ? ᱟᱫᱚᱭ ᱢᱮᱱᱫᱟ, ᱦᱮᱸ ᱢᱮᱱᱟᱜ ᱠᱚᱜᱮᱭᱟ᱾ ᱟᱯᱮ ᱟᱛᱳ ᱨᱮᱱ ᱡᱟᱦᱟᱸᱭ ᱨᱮᱱ ᱜᱤᱫᱽᱨᱟᱹ ᱢᱮᱱᱟᱜ ᱠᱚᱜᱮᱭᱟ? ᱟᱫᱚᱭ ᱢᱮᱱᱫᱟ, ᱦᱮᱸ ᱢᱮᱱᱟᱜ ᱠᱚᱜᱮᱭᱟ᱾ ᱟᱯᱮ ᱟᱰᱮ ᱯᱟᱥᱮ ᱨᱮᱱ ᱡᱟᱦᱟᱸᱭ ᱨᱮᱱ ᱜᱤᱫᱽᱨᱟᱹ ᱢᱮᱱᱟᱜ ᱠᱚᱜᱮᱭᱟ? ᱟᱫᱚᱭ ᱢᱮᱱᱫᱟ, ᱦᱮᱸ ᱢᱮᱱᱟᱜ ᱠᱚᱜᱮᱭᱟ᱾ ᱟᱫᱚᱭ ᱢᱮᱛᱟᱭ ᱠᱟᱱᱟ, ᱢᱟᱱ ᱞᱤᱭᱟ ᱡᱟᱭ ᱟᱢᱨᱮᱱ ᱜᱤᱫᱽᱨᱟᱹᱭ ᱜᱚᱡ ᱮᱱ ᱛᱟᱢᱟ, ᱟᱫᱚ ᱟᱢ ᱛᱤᱱᱟᱹᱜ ᱟᱸᱴᱮᱢ ᱪᱤᱱᱛᱟᱹ ᱠᱚᱜᱼᱟ? ᱟᱫᱚ ᱩᱱᱤ ᱦᱚᱲᱮ ᱢᱮᱱᱫᱟ, ᱟᱹᱰᱤ ᱟᱸᱴᱤᱧ ᱪᱤᱱᱛᱟᱹ ᱠᱚᱜᱼᱟ, ᱟᱹᱰᱤ ᱟᱸᱴᱤᱧ ᱪᱤᱱᱛᱟᱹ ᱠᱚᱜᱼᱟ, ᱱᱚᱣᱟ ᱫᱷᱟᱹᱨᱛᱤ ᱨᱤᱧ ᱛᱟᱦᱮᱸ ᱫᱟᱲᱮ ᱠᱚᱜᱼᱟ ᱥᱮ ᱵᱟᱹᱧ ᱛᱟᱦᱮᱸ ᱫᱟᱲᱮ ᱠᱚᱜᱼᱟ, ᱩᱱᱟᱹᱜ ᱡᱳᱨᱤᱧ ᱪᱤᱱᱛᱟᱹ ᱠᱚᱜᱼᱟ᱾ ᱟᱫᱚᱭ ᱢᱮᱛᱟᱭ ᱠᱟᱱᱟ, ᱢᱟᱱ ᱞᱤᱭᱟ ᱡᱟᱭ ᱟᱢ ᱫᱟᱫᱟ ᱨᱮᱱ ᱜᱤᱫᱽᱨᱟᱹᱭ ᱜᱚᱡ ᱮᱱᱟ, ᱛᱚᱵᱮ ᱠᱷᱟᱱ ᱟᱢ ᱛᱤᱱᱟᱹᱜ ᱟᱸᱴᱮᱢ ᱪᱤᱱᱛᱟᱹ ᱠᱚᱜᱼᱟ? ᱟᱫᱚᱭ ᱢᱮᱱᱫᱟ, ᱪᱤᱱᱛᱟᱹ ᱠᱚᱜ ᱜᱮᱭᱟᱹᱧ, ᱢᱮᱱᱠᱷᱟᱱ ᱤᱧ ᱨᱮᱱ ᱜᱤᱫᱽᱨᱟᱹ ᱜᱚᱡᱚᱜ ᱨᱮ ᱛᱤᱱᱟᱹᱜ ᱤᱧ ᱪᱤᱱᱛᱟᱹ ᱠᱚᱜᱼᱟ, ᱩᱱᱟᱹᱜ ᱫᱚ ᱵᱟᱹᱧ ᱪᱤᱱᱛᱟᱹ ᱠᱚᱜᱼᱟ᱾ ᱟᱫᱚ ᱟᱨᱦᱚᱸᱭ ᱢᱮᱛᱟᱭ ᱠᱟᱱᱟ, ᱢᱟᱱ ᱞᱤᱭᱟ ᱡᱟᱭ ᱟᱯᱮ ᱟᱛᱳ ᱨᱮᱱ ᱡᱟᱦᱟᱸᱭ ᱨᱮᱱ ᱜᱤᱫᱽᱨᱟᱹᱭ ᱜᱚᱡ ᱮᱱᱟ, ᱛᱚᱵᱮ ᱠᱷᱟᱱ ᱟᱢ ᱛᱤᱱᱟᱹᱜ ᱡᱳᱨᱮᱢ ᱪᱤᱱᱛᱟᱹ ᱠᱚᱜᱼᱟ? ᱟᱫᱚ ᱩᱱ ᱥᱚᱢᱚᱭ ᱩᱱᱤ ᱦᱚᱲᱮ ᱢᱮᱱᱫᱟ, ᱤᱧ ᱫᱟᱫᱟ ᱨᱮᱱ ᱜᱤᱫᱽᱨᱟᱹ ᱜᱚᱡᱚᱜ ᱨᱮ ᱛᱤᱱᱟᱹᱜ ᱤᱧ ᱪᱤᱱᱛᱟᱹ ᱠᱚᱜᱼᱟ, ᱩᱱᱟᱹᱜ ᱫᱚ ᱵᱟᱹᱧ ᱪᱤᱱᱛᱟᱹ ᱠᱚᱜᱼᱟ᱾ ᱟᱫᱚ ᱟᱨᱦᱚᱸᱭ ᱢᱮᱛᱟᱭ ᱠᱟᱱᱟ, ᱢᱟᱱ ᱞᱤᱭᱟ ᱡᱟ ᱟᱯᱮ ᱟᱰᱮ ᱯᱟᱥᱮ ᱨᱮᱱ ᱟᱢ ᱡᱟᱦᱟᱸᱭ ᱵᱟᱢ ᱧᱮᱞ ᱠᱟᱫᱮ ᱛᱟᱦᱮᱱᱟ, ᱩᱱᱤ ᱨᱮᱱ ᱜᱤᱫᱽᱨᱟᱹᱭ ᱜᱚᱡ ᱮᱱᱟ, ᱛᱚᱵᱮ ᱠᱷᱟᱱ ᱟᱢ ᱛᱤᱱᱟᱹᱜ ᱡᱳᱨᱮᱢ ᱪᱤᱱᱛᱟᱹ ᱠᱚᱜᱼᱟ? ᱟᱫᱚ ᱩᱱ ᱥᱚᱢᱚᱭ ᱩᱱᱤ ᱦᱚᱲᱮ ᱢᱮᱱᱫᱟ, ᱛᱷᱚᱲᱟ ᱦᱚᱸ ᱵᱟᱹᱧ ᱪᱤᱱᱛᱟᱹ ᱠᱚᱜᱼᱟ, ᱪᱮᱫᱟᱜ ᱥᱮ ᱩᱱᱤ ᱢᱟ ᱵᱟᱹᱧ ᱧᱮᱞ ᱠᱟᱫᱮ ᱛᱟᱦᱮᱱ᱾ ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ ᱜᱚᱛᱚᱢ ᱵᱩᱫᱽᱫᱷᱚᱭ ᱢᱮᱛᱟᱭ ᱠᱟᱱᱟ, ᱢᱟᱱ ᱞᱤᱭᱟ ᱡᱟᱭ ᱢᱤᱫ ᱫᱤᱱ ᱟᱢᱨᱮᱱ ᱜᱤᱫᱽᱨᱟᱹ ᱟᱨ ᱟᱢ ᱥᱚᱢᱩᱫᱨᱚ ᱛᱮ ᱰᱟᱹᱵᱽᱨᱟᱹᱜ ᱵᱮᱱ ᱪᱟᱞᱟᱣ ᱠᱟᱱ ᱛᱟᱦᱮᱱᱟ, ᱟᱨ ᱟᱢᱨᱮᱱ ᱜᱤᱫᱽᱨᱟᱹ ᱥᱚᱢᱩᱫᱨᱚ ᱟᱲᱮ ᱨᱮᱭ ᱜᱟᱛᱮᱜ ᱠᱟᱱ ᱛᱟᱦᱮᱱᱟ, ᱜᱤᱛᱤᱞ ᱨᱮᱭᱟᱜ ᱚᱲᱟᱜ ᱫᱩᱣᱟᱹᱨᱮ ᱵᱮᱱᱟᱣ ᱟᱠᱟᱫ ᱛᱟᱦᱮᱱᱟ, ᱟᱨ ᱟᱪᱠᱟ ᱜᱮ ᱫᱟᱜ ᱰᱷᱮᱣ ᱦᱮᱡ ᱮᱱᱟ ᱟᱨ ᱚᱱᱟ ᱜᱤᱛᱤᱞ ᱨᱮᱭᱟᱜ ᱚᱲᱟᱜ ᱫᱩᱣᱟᱹᱨ ᱥᱟᱱᱟᱢ ᱵᱟᱹᱲᱤᱡ ᱪᱟᱵᱟᱭᱮᱱ ᱛᱟᱭᱟ, ᱟᱨ ᱩᱱᱤ ᱜᱤᱫᱽᱨᱟᱹ ᱫᱚ ᱠᱟᱡᱟᱠ ᱚᱸᱰᱮ ᱜᱮ ᱨᱟᱨᱟᱜ ᱮ ᱞᱟᱜᱟᱣ ᱮᱱᱟ᱾ ᱟᱫᱚ ᱪᱮᱫ ᱟᱢ ᱦᱚᱸ ᱩᱱᱤ ᱥᱟᱶᱛᱮᱢ ᱨᱟᱜ ᱠᱮᱭᱟ? ᱟᱫᱚ ᱩᱱ ᱥᱚᱢᱚᱭ ᱩᱱᱤ ᱦᱚᱲᱮ ᱢᱮᱱᱫᱟ, ᱤᱧ ᱫᱚ ᱵᱟᱹᱧ ᱨᱟᱜ ᱠᱮᱭᱟ, ᱪᱮᱫᱟᱜ ᱥᱮ ᱩᱱᱤ ᱜᱤᱫᱽᱨᱟᱹ ᱫᱚ ᱵᱟᱭ ᱵᱩᱡᱽ ᱫᱟᱲᱮᱭᱟᱜ ᱠᱟᱱᱟ ᱱᱚᱣᱟ ᱜᱤᱛᱤᱞ ᱨᱮᱭᱟᱜ ᱚᱲᱟᱜ ᱫᱩᱣᱟᱹᱨ ᱫᱚ ᱡᱟᱭᱡᱩᱜᱽ ᱫᱚ ᱵᱟᱝ ᱛᱟᱦᱮᱱᱟ᱾ ᱟᱫᱚ ᱱᱚᱝᱠᱟᱭ ᱞᱟᱹᱭ ᱠᱮᱫ ᱠᱷᱟᱡ ᱵᱚᱭᱦᱟ, ᱜᱚᱛᱚᱢ ᱵᱩᱫᱽᱫᱷᱚᱭ ᱢᱮᱛᱟᱭ ᱠᱟᱱᱟ, ᱱᱚᱜᱼᱚᱭ ᱱᱚᱣᱟ ᱠᱟᱛᱷᱟ ᱜᱮᱛᱚ ᱱᱚᱣᱟ ᱥᱚᱝᱥᱟᱨ ᱨᱮᱱ ᱢᱟᱱᱣᱟ ᱦᱚᱸ ᱵᱟᱠᱚ ᱵᱩᱡᱽ ᱫᱟᱲᱮᱭᱟᱜ ᱠᱟᱱᱟ, ᱡᱮ ᱱᱚᱣᱟ ᱫᱩᱱᱤᱭᱟᱹ ᱨᱮᱫᱚ ᱡᱟᱭᱡᱩᱜᱽ ᱫᱚ ᱪᱮᱫ ᱡᱤᱱᱤᱥ ᱦᱚᱸ ᱵᱟᱝ ᱛᱟᱦᱮᱱᱟ᱾ ᱫᱷᱤᱨᱤ ᱵᱟᱫ ᱠᱟᱛᱮ ᱪᱮᱫ ᱦᱚᱸ ᱚᱱᱠᱟᱱᱟᱜ ᱵᱟᱹᱱᱩᱜᱼᱟ ᱡᱮ ᱱᱚᱣᱟ ᱫᱩᱱᱤᱭᱟᱹ ᱨᱮ ᱡᱟᱭᱡᱩᱜᱽ ᱛᱟᱦᱮᱱᱟ, ᱪᱮᱫ ᱦᱚᱸ ᱵᱟᱝ ᱛᱟᱦᱮᱱᱟ ᱡᱟᱭᱡᱩᱜᱽ ᱫᱚ᱾ ᱟᱫᱚ ᱱᱚᱣᱟ ᱥᱚᱝᱥᱟᱨ ᱨᱮᱱ ᱢᱟᱱᱣᱟ ᱫᱚ ᱪᱮᱫᱟᱜ ᱠᱚ ᱪᱤᱱᱛᱟᱹᱜ ᱠᱟᱱᱟ? ᱪᱮᱫᱟᱜ ᱥᱮ ᱮᱱᱛᱮ ᱡᱟᱦᱟᱱᱟᱜ ᱵᱟᱹᱱᱩᱜ ᱛᱟᱠᱚᱣᱟ, ᱚᱱᱟ ᱥᱟᱞᱟᱜ ᱟᱠᱚᱣᱟᱜ ᱦᱩᱫᱤᱥ ᱠᱚ ᱡᱚᱲᱟᱣ ᱮᱫᱟ, ᱚᱱᱟ ᱥᱟᱞᱟᱜ ᱟᱠᱚᱣᱟᱜ ᱦᱩᱫᱤᱥ ᱠᱚ ᱡᱚᱲᱟᱣ ᱮᱫᱟ ᱟᱨ ᱥᱟᱨᱟᱫᱤᱱ ᱤᱱᱟᱹ ᱡᱤᱱᱤᱥ ᱜᱮᱠᱚ ᱦᱩᱫᱤᱥ ᱮᱫᱟ, ᱱᱚᱣᱟ ᱵᱟᱹᱱᱩᱜ ᱛᱟᱞᱮᱭᱟ, ᱦᱟᱱᱟ ᱵᱟᱹᱱᱩᱜ ᱛᱟᱞᱮᱭᱟ, ᱚᱱᱟᱛᱮ ᱥᱟᱨᱟᱫᱤᱱ ᱠᱚ ᱪᱤᱱᱛᱟᱹᱜ ᱠᱟᱱᱟ᱾ ᱡᱚᱵᱠᱤ ᱥᱟᱱᱟᱢ ᱦᱚᱲ ᱵᱚᱱ ᱵᱟᱰᱟᱭ ᱜᱮᱭᱟ ᱱᱚᱣᱟ ᱫᱩᱱᱤᱭᱟᱹ ᱨᱮ ᱡᱟᱭᱡᱩᱜᱽ ᱫᱚ ᱪᱮᱫ ᱡᱤᱱᱤᱥ ᱦᱚᱸ ᱵᱟᱝ ᱛᱟᱦᱮᱱᱟ, ᱢᱮᱱᱠᱷᱟᱱ ᱮᱱ ᱨᱮᱦᱚᱸ ᱠᱚ ᱪᱤᱱᱛᱟᱹᱜ ᱠᱟᱱᱟ᱾ ᱟᱫᱚ ᱵᱚᱭᱦᱟ, ᱱᱚᱝᱠᱟᱭ ᱞᱟᱹᱭ ᱫᱮ ᱠᱷᱟᱡ ᱩᱱᱤ ᱦᱚᱲᱮ ᱵᱩᱡᱽ ᱠᱮᱫᱟ ᱡᱮ ᱱᱚᱣᱟ ᱥᱚᱝᱥᱟᱨ ᱨᱮ ᱢᱟᱱᱣᱟ ᱫᱚ ᱪᱮᱫᱟᱜ ᱠᱚ ᱪᱤᱱᱛᱟᱹᱜ ᱠᱟᱱᱟ ᱟᱨ ᱪᱤᱱᱛᱟᱹ ᱫᱚ ᱪᱤᱠᱟᱹᱛᱮ ᱪᱟᱵᱟ ᱠᱚᱜᱼᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱚᱵᱠᱤ ᱥᱟᱱᱟᱢ ᱦᱚᱲ ᱵᱚᱱ ᱵᱟᱰᱟᱭ ᱜᱮᱭᱟ ᱱᱚᱣᱟ ᱫᱩᱱᱤᱭᱟᱹ ᱨᱮᱫᱚ ᱡᱟᱭᱡᱩᱜᱽ ᱫᱚ ᱪᱮᱫ ᱡᱤᱱᱤᱥ ᱦᱚᱸ ᱵᱟᱝ ᱛᱟᱦᱮᱱᱟ, ᱫᱷᱤᱨᱤ ᱵᱟᱫ ᱠᱟᱛᱮ ᱡᱟᱭᱡᱩᱜᱽ ᱫᱚ ᱪᱮᱫ ᱡᱤᱱᱤᱥ ᱦᱚᱸ ᱵᱟᱝ ᱛᱟᱦᱮᱱᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱡᱟᱦᱟᱸ ᱛᱤᱱᱟᱹᱜ ᱫᱷᱚᱱ ᱫᱚᱞᱚᱛ ᱴᱟᱠᱟ ᱯᱚᱭᱥᱟ ᱵᱟᱹᱱᱩᱜ ᱛᱟᱯᱮ, ᱡᱟᱦᱟᱸ ᱛᱤᱱᱟᱹᱜ ᱯᱮ ᱨᱮᱸᱜᱮᱡ ᱜᱮ, ᱡᱟᱦᱟᱸ ᱛᱤᱱᱟᱹᱜ ᱯᱮ ᱜᱟᱹᱭᱩᱨ ᱴᱟᱹᱯᱩᱨ ᱜᱮ, ᱢᱮᱱᱠᱷᱟᱱ ᱛᱤᱥ ᱦᱚᱸ ᱟᱞᱚᱢ ᱪᱤᱱᱛᱟᱹᱜᱼᱟ ᱵᱚᱭᱦᱟ᱾ ᱡᱩᱫᱤ ᱵᱟᱹᱱᱩᱜ ᱛᱟᱢᱟ ᱛᱚᱵᱮ ᱠᱷᱟᱱ ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ, ᱢᱤᱫ ᱫᱤᱱ ᱵᱟᱝ ᱢᱤᱫ ᱫᱤᱱ ᱫᱚ ᱦᱩᱭᱩᱜ ᱛᱟᱢ ᱜᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾